ᱥᱟᱱᱟᱢ ᱠᱚᱜᱮ ᱥᱟᱹᱜᱩᱱ ᱫᱟᱨᱟᱢ᱾ ᱚᱞᱪᱤᱠᱤ ᱥᱮᱪᱮᱫ ᱛᱟᱞᱢᱟ ᱤᱭᱩᱴᱤᱭᱩᱵ ᱪᱮᱱᱮᱞ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ ᱛᱮᱦᱮᱧ ᱫᱚ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭ ᱧᱟᱢᱟ, ᱦᱟᱸᱥ ᱦᱟᱸᱥᱞᱤ ᱪᱮᱬᱮ ᱚᱠᱚᱭ ᱡᱤᱣᱤ ᱠᱚ ᱯᱩᱭᱞᱩ ᱠᱤᱱ ᱡᱟᱱᱟᱢ ᱞᱮᱫ ᱠᱚᱣᱟ ᱟᱨ ᱚᱠᱟ ᱴᱷᱟᱶ ᱠᱚᱨᱮ ᱠᱤᱱ ᱡᱟᱱᱟᱢ ᱞᱮᱫ ᱠᱚᱣᱟ, ᱚᱱᱟ ᱠᱚ ᱤᱫᱤ ᱠᱟᱛᱮ ᱛᱮᱦᱮᱧ ᱫᱚᱵᱚᱱ ᱵᱟᱰᱟᱭ ᱧᱟᱢᱟ ᱱᱚᱣᱟ ᱵᱷᱤᱰᱤᱭᱳ ᱛᱟᱞᱟᱛᱮ᱾ ᱟᱫᱚ ᱚᱱᱟ ᱠᱚ ᱠᱟᱛᱷᱟ ᱵᱟᱰᱟᱭ ᱞᱟᱜᱟᱫ ᱛᱮ ᱱᱚᱣᱟ ᱵᱷᱤᱰᱤᱭᱳ ᱯᱷᱮᱰᱟᱛ ᱠᱷᱚᱱ ᱢᱩᱪᱟᱹᱫ ᱫᱷᱟᱹᱨᱤᱡ ᱢᱤᱫ ᱢᱚᱱᱮ ᱛᱮ ᱧᱮᱞ ᱛᱟᱵᱚᱱ ᱯᱮ, ᱵᱟᱝᱠᱷᱟᱱ ᱱᱟᱦᱟᱜ ᱚᱱᱟ ᱠᱚ ᱠᱟᱛᱷᱟ ᱵᱟᱝ ᱯᱮ ᱵᱟᱰᱟᱭ ᱧᱟᱢ ᱫᱟᱲᱮᱭᱟᱜᱼᱟ᱾ ᱟᱫᱚ ᱚᱱᱟ ᱫᱚ ᱦᱩᱭᱩᱜ ᱠᱟᱱᱟ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫ ᱦᱚᱲ ᱥᱮᱨᱮᱧ ᱯᱚᱛᱚᱵ᱾ ᱚᱱᱟ ᱯᱚᱛᱚᱵ ᱨᱮᱜᱮ ᱥᱮᱨᱮᱧ ᱛᱟᱞᱟᱛᱮ ᱱᱚᱣᱟ ᱠᱚ ᱠᱟᱛᱷᱟ ᱫᱚᱭ ᱜᱟᱜ ᱜᱟᱵᱟᱱ ᱟᱠᱟᱫᱟ᱾ ᱟᱫᱚ ᱪᱮᱫ ᱞᱮᱠᱟᱨᱮ ᱠᱤᱱ ᱥᱤᱨᱡᱟᱹᱣ ᱟᱠᱟᱫ ᱠᱚᱣᱟ ᱡᱤᱣᱤ ᱠᱚ, ᱚᱠᱟ ᱴᱷᱟᱶ ᱠᱚᱨᱮ ᱠᱤᱱ ᱥᱤᱨᱡᱟᱹᱣ ᱟᱠᱟᱫ ᱠᱚᱣᱟ, ᱚᱱᱟ ᱤᱫᱤ ᱠᱟᱛᱮ ᱱᱚᱣᱟ ᱥᱮᱨᱮᱧ ᱫᱚᱭ ᱜᱟᱜ ᱜᱟᱵᱟᱱ ᱟᱠᱟᱫᱼᱟ᱾ ᱚᱱᱟᱜᱮ ᱱᱤᱛᱚᱜ ᱫᱚ ᱦᱟᱸᱜ ᱤᱧ ᱞᱟᱹᱭᱮᱫ ᱠᱟᱱᱟ᱾ ᱦᱟᱸᱥ ᱡᱤᱣᱤ ᱠᱤᱱ ᱚᱜᱚᱢ ᱫᱚᱨᱭᱟ ᱠᱤᱱ ᱱᱟᱬᱜᱚᱭᱮᱱᱟ, ᱫᱟᱜ ᱨᱮᱠᱤᱱ ᱵᱤᱞᱤ ᱠᱮᱫᱟ, ᱫᱟᱜ ᱡᱤᱣᱤ ᱠᱚ ᱡᱟᱱᱟᱢᱮᱱᱟ᱾ ᱫᱷᱤᱨᱤ ᱵᱩᱨᱩ ᱥᱤᱨᱡᱟᱹᱣᱮᱱᱟ, ᱚᱸᱰᱮ ᱦᱚᱸ ᱡᱤᱣᱤ ᱠᱚ ᱡᱟᱱᱟᱢᱮᱱᱟ᱾ ᱱᱚᱜᱼᱚ ᱱᱚᱣᱟ ᱤᱫᱤ ᱠᱟᱛᱮ ᱱᱟᱦᱟᱜ ᱥᱮᱨᱮᱧ ᱫᱚᱭ ᱜᱟᱜ ᱜᱟᱵᱟᱱ ᱟᱠᱟᱫᱟ᱾ ᱟᱫᱚ ᱱᱤᱛᱚᱜ ᱫᱚ ᱚᱱᱟ ᱥᱮᱨᱮᱧ ᱜᱮ ᱱᱟᱦᱟᱜ ᱤᱧ ᱞᱟᱹᱭᱮᱜᱼᱟ᱾ ᱟᱫᱚ ᱥᱮᱨᱮᱧ ᱛᱟᱞᱟ ᱛᱮᱫᱚ ᱚᱱᱟ ᱫᱚ ᱦᱟᱸᱜ ᱵᱟᱹᱧ ᱟᱸᱡᱚᱢ ᱦᱚᱪᱚ ᱫᱟᱲᱮᱭᱟᱯᱮ ᱠᱟᱱᱟ, ᱠᱟᱛᱷᱟ ᱛᱟᱞᱟ ᱛᱮᱜᱮ ᱚᱱᱟ ᱫᱚᱧ ᱢᱮᱱᱮᱫ ᱠᱟᱱᱟ᱾ ᱟᱫᱚ ᱚᱱᱟ ᱠᱚᱫᱚ ᱱᱚᱝᱠᱟ᱾ ᱪᱟᱸᱫᱚ ᱵᱚᱸᱜᱟᱭ ᱥᱤᱨᱡᱟᱹᱣ ᱟᱫᱚ ᱚᱜᱚᱢ ᱫᱚᱨᱭᱟ ᱛᱟᱞᱟ ᱨᱮᱫᱚ ᱵᱟᱦᱟ ᱛᱩᱞᱟᱹᱢ ᱩᱱᱩᱢᱮᱱᱟ ᱦᱚ᱾ ᱦᱟᱸᱥ ᱡᱤᱣᱤ ᱠᱤᱱ ᱱᱩᱰᱟᱹᱣ ᱨᱟᱠᱟᱵ, ᱦᱟᱸᱥ ᱡᱤᱣᱤ ᱠᱤᱱ ᱱᱩᱰᱟᱹᱣ ᱱᱟᱬᱜᱚᱱ, ᱛᱚᱠᱟ ᱨᱮᱠᱤᱱ ᱵᱤᱞᱤ ᱡᱚᱝᱟ ᱦᱚ᱾ ᱚᱜᱚᱢ ᱫᱚᱨᱭᱟ ᱜᱮ ᱞᱮᱞᱮᱝ ᱜᱮ, ᱫᱟᱜ ᱫᱚ ᱪᱷᱤᱞᱠᱟᱹᱵ ᱪᱮᱦᱮᱞ ᱪᱮᱯᱮᱞ, ᱫᱟᱜ ᱨᱮᱫᱚ ᱠᱤᱱ ᱵᱤᱞᱤ ᱠᱮᱫᱟ ᱦᱚ᱾ ᱵᱤᱞᱤ ᱵᱚᱦᱮᱞ ᱯᱚᱥᱟᱜ ᱮᱱᱟ, ᱫᱟᱜ ᱨᱮ ᱡᱤᱣᱤ ᱠᱚ ᱡᱟᱱᱟᱢ ᱮᱱᱟ, ᱡᱤᱣᱤ ᱠᱚᱫᱚ ᱠᱚ ᱱᱟᱹᱛᱤᱧ ᱥᱟᱹᱛᱤᱧ ᱦᱚ᱾ ᱪᱟᱸᱫᱚ ᱵᱚᱸᱜᱟᱭ ᱥᱤᱨᱡᱟᱹᱣ ᱟᱫᱚ ᱚᱜᱚᱢ ᱫᱚᱨᱭᱟ ᱛᱟᱞᱟ ᱨᱮᱫᱚ ᱜᱩᱲᱜᱩ ᱫᱷᱤᱨᱤ ᱪᱟᱯᱮᱭᱮᱱᱟ ᱦᱚ᱾ ᱦᱟᱸᱥ ᱡᱤᱣᱤ ᱠᱤᱱ ᱭᱩᱰᱩ ᱰᱩᱵᱩ, ᱦᱟᱸᱥ ᱡᱤᱣᱤ ᱠᱤᱱ ᱭᱩᱱᱩᱢ ᱱᱟᱹᱲᱤᱥ, ᱫᱷᱤᱨᱤ ᱨᱮᱠᱤᱱ ᱥᱮᱴᱮᱨᱮᱱᱟ ᱦᱚ᱾ ᱜᱩᱲᱜᱩ ᱫᱷᱤᱨᱤ ᱵᱩᱨᱩ ᱫᱷᱤᱨᱤ, ᱫᱟᱜ ᱫᱚᱭ ᱯᱟᱴᱮᱫ ᱥᱮᱨᱢᱟᱭ ᱥᱮᱴᱮᱡ, ᱪᱮᱛᱟᱱ ᱨᱮᱠᱤᱱ ᱵᱤᱞᱤ ᱠᱮᱫᱟ ᱦᱚ᱾ ᱵᱤᱞᱤ ᱵᱩᱜᱤ ᱯᱚᱥᱟᱜ ᱮᱱᱟ, ᱡᱮᱜᱮ ᱡᱤᱣᱤ ᱠᱚ ᱡᱟᱱᱟᱢ ᱮᱱᱟ, ᱡᱤᱣᱤ ᱠᱚᱫᱚ ᱠᱚ ᱱᱟᱹᱛᱤᱧ ᱥᱟᱹᱛᱤᱧ ᱦᱚ᱾ ᱟᱫᱚ ᱱᱚᱜᱼᱚ ᱱᱚᱝᱠᱟ ᱥᱮᱨᱮᱧ ᱠᱚᱫᱚᱭ ᱜᱟᱜ ᱜᱟᱵᱟᱱ ᱟᱠᱟᱫᱟ᱾ ᱟᱫᱚ ᱱᱚᱣᱟ ᱥᱮᱨᱮᱧ ᱛᱟᱞᱟᱛᱮ ᱟᱵᱚ ᱪᱮᱫ ᱮ ᱵᱟᱲᱟᱭ ᱦᱚᱪᱚᱭᱮᱫ ᱵᱚᱱᱟ, ᱚᱱᱟᱜᱮ ᱱᱤᱛᱚᱜ ᱫᱚᱧ ᱞᱟᱹᱭᱮᱫ ᱠᱟᱱᱟ᱾ ᱟᱫᱚ ᱱᱚᱣᱟ ᱠᱚ ᱱᱤᱛᱚᱜ ᱫᱚ ᱟᱸᱡᱚᱢ ᱛᱟᱵᱚᱱ ᱯᱮ᱾ ᱱᱚᱣᱟ ᱟᱸᱡᱚᱢ ᱞᱟᱹᱜᱤᱫ ᱢᱤᱫ ᱢᱚᱱᱮᱛᱮ ᱟᱸᱡᱚᱢ ᱛᱟᱵᱚᱱ ᱯᱮ, ᱵᱟᱝᱠᱷᱟᱱ ᱱᱟᱦᱟᱜ ᱵᱟᱝ ᱯᱮ ᱵᱩᱡᱷᱟᱹᱣ ᱧᱟᱢ ᱫᱟᱲᱮᱭᱟᱜᱼᱟ᱾ ᱟᱫᱚ ᱚᱱᱟ ᱫᱚ ᱱᱚᱣᱟ ᱠᱟᱱᱟ ᱡᱮ ᱪᱟᱸᱫᱚ ᱵᱚᱸᱜᱟ ᱚᱜᱚᱢ ᱫᱚᱨᱭᱟ ᱛᱟᱞᱟᱨᱮ ᱵᱟᱦᱟ ᱦᱟᱥᱟᱭ, ᱢᱟᱱᱮ ᱛᱩᱞᱟᱹᱢ ᱞᱮᱠᱟᱭ ᱥᱤᱨᱡᱟᱹᱣ ᱠᱮᱫᱟ᱾ ᱟᱫᱚ ᱚᱱᱟ ᱫᱚ ᱚᱜᱚᱢ ᱫᱚᱨᱭᱟ ᱛᱟᱞᱟᱨᱮ ᱩᱱᱩᱢᱮᱱᱟ᱾ ᱩᱱᱩᱢᱮᱱ ᱠᱷᱟᱱ ᱚᱜᱚᱢ ᱫᱚᱨᱭᱟ ᱨᱮᱱᱟᱜ ᱫᱟᱜ ᱫᱚ ᱪᱮᱦᱮᱞ ᱪᱮᱯᱮᱞ ᱪᱷᱤᱞᱠᱟᱹᱜ ᱠᱟᱱᱟ᱾ ᱚᱱᱟ ᱧᱮᱞᱛᱮ ᱦᱟᱸᱥ ᱦᱟᱸᱥᱞᱤ ᱠᱤᱱ ᱢᱮᱱ ᱮᱫᱟ, "ᱫᱟᱜ ᱢᱟ ᱪᱮᱦᱮᱞ ᱪᱮᱯᱮᱞ ᱪᱷᱤᱞᱠᱟᱹᱜ ᱠᱟᱱᱟ, ᱚᱠᱟ ᱨᱮᱞᱟᱝ ᱵᱤᱞᱤᱭᱟ?" ᱚᱱᱠᱟ ᱩᱭᱦᱟᱹᱨ ᱵᱷᱟᱵᱽᱱᱟ ᱵᱟᱲᱟ ᱠᱟᱛᱮ ᱟᱫᱚ ᱫᱟᱜ ᱪᱮᱛᱟᱱ ᱨᱮᱜᱮ ᱚᱱᱟ ᱯᱷᱚᱛᱚ ᱨᱮᱠᱤᱱ ᱵᱤᱞᱤ ᱠᱮᱫᱟ᱾ ᱟᱫᱚ ᱵᱤᱞᱤ ᱠᱮᱫ ᱠᱷᱟᱱ ᱠᱤᱱ ᱚᱱᱟ ᱵᱤᱞᱤ ᱫᱚ ᱫᱟᱜ ᱛᱮ ᱵᱚᱦᱮᱞ ᱯᱚᱥᱟᱜ ᱮᱱᱟ᱾ ᱯᱚᱥᱟᱜ ᱮᱱ ᱠᱷᱟᱱ ᱫᱚ ᱩᱱᱠᱩ ᱫᱟᱜ ᱡᱤᱣᱤ ᱠᱚ ᱡᱟᱱᱟᱢᱮᱱᱟ ᱟᱨ ᱚᱱᱟ ᱫᱟᱜ ᱨᱮᱠᱚ ᱛᱟᱦᱮᱸᱭᱮᱱᱟ᱾ ᱤᱱᱟᱹ ᱛᱟᱭᱚᱢ ᱫᱚ ᱟᱨᱦᱚᱸ ᱪᱟᱸᱫᱚ ᱵᱚᱸᱜᱟ ᱚᱜᱚᱢ ᱫᱚᱨᱭᱟ ᱛᱟᱞᱟᱨᱮ ᱜᱩᱲᱜᱩ ᱫᱷᱤᱨᱤ ᱥᱤᱨᱡᱟᱹᱣ ᱠᱮᱫᱟᱭ᱾ ᱚᱱᱟ ᱜᱩᱲᱜᱩ ᱫᱷᱤᱨᱤ ᱫᱚ ᱪᱟᱯᱮᱭᱮᱱᱟ᱾ ᱪᱟᱯᱮᱭᱮᱱ ᱠᱷᱟᱱ ᱵᱩᱨᱩ ᱫᱷᱤᱨᱤ ᱵᱮᱱᱟᱣ ᱮᱱᱟ ᱟᱹᱰᱤ ᱩᱥᱩᱞ᱾ ᱟᱨ ᱫᱟᱜ ᱫᱚ ᱢᱤᱫ ᱥᱮᱱᱮ ᱰᱷᱟᱠᱟ ᱥᱟᱦᱟ ᱠᱮᱜᱼᱟ᱾ ᱟᱫᱚ ᱦᱟᱸᱥ ᱦᱟᱸᱥᱞᱤ ᱪᱮᱬᱮ ᱫᱚ ᱩᱰᱩ ᱰᱩᱵᱩ ᱯᱟᱭᱨᱟ ᱮᱱᱮᱡ ᱚᱱᱟ ᱫᱷᱤᱨᱤ ᱨᱮᱠᱤᱱ ᱥᱮᱴᱮᱨᱮᱱᱟ ᱟᱨ ᱚᱱᱟ ᱵᱩᱨᱩ ᱫᱷᱤᱨᱤ ᱨᱮᱠᱤᱱ ᱨᱟᱠᱟᱵ ᱮᱱᱛᱮ ᱵᱤᱞᱤ ᱠᱮᱜᱼᱟ ᱠᱤᱱ᱾ ᱵᱤᱞᱤ ᱠᱮᱫ ᱠᱷᱟᱱ ᱠᱤᱱ ᱵᱤᱞᱤ ᱯᱚᱥᱟᱜ ᱮᱱᱟ᱾ ᱚᱱᱟ ᱵᱩᱨᱩ ᱫᱷᱤᱨᱤ ᱨᱮ ᱟᱹᱰᱤ ᱞᱮᱠᱟᱱ ᱡᱤᱣᱤ ᱠᱚᱠᱚ ᱡᱟᱱᱟᱢᱮᱱᱟ, ᱡᱟᱦᱟᱸ ᱫᱚ ᱜᱷᱩᱴᱩ ᱨᱮ ᱱᱤᱛᱚᱜ ᱡᱟᱦᱟᱸ ᱛᱤᱱᱟᱹᱜ ᱡᱤᱣᱤ ᱠᱚ ᱢᱮᱱᱟᱜ ᱠᱚᱣᱟ, ᱩᱱᱠᱩ ᱡᱤᱣᱤ ᱠᱚᱠᱚ ᱡᱟᱱᱟᱢᱮᱱᱟ᱾ ᱟᱫᱚ ᱛᱮᱦᱮᱧᱟᱜ ᱵᱷᱤᱰᱤᱭᱳ ᱫᱚ ᱱᱮᱰᱮ ᱫᱷᱟᱹᱨᱤᱡ ᱜᱮ, ᱟᱹᱰᱤ ᱫᱚ ᱵᱟᱹᱧ ᱡᱤᱞᱤᱧᱮᱫ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱨᱦᱚᱸ ᱱᱤᱭᱟᱹ ᱛᱟᱭᱚᱢ ᱫᱚ ᱱᱚᱝᱠᱟ ᱜᱮ ᱟᱨᱦᱚᱸ ᱟᱭᱢᱟ ᱵᱷᱤᱰᱤᱭᱳ ᱵᱚᱱ ᱧᱮᱞ ᱧᱟᱢᱟ ᱱᱟᱦᱟᱜ᱾